ᱡᱚᱦᱟᱨ ᱜᱮ ᱥᱟᱱᱟᱢ ᱠᱚ᱾ ᱟᱯᱮ ᱟᱹᱰᱤ ᱦᱚᱲᱟᱜ ᱨᱤᱠᱩᱭᱮᱥᱴ ᱠᱷᱟᱹᱛᱤᱨ ᱯᱷᱟᱭᱱᱟᱞᱤ ᱛᱮᱦᱮᱧ ᱤᱧ ᱱᱚᱣᱟ ᱵᱷᱤᱰᱤᱭᱳᱧ ᱵᱮᱱᱟᱣ ᱥᱟᱹᱨᱤ ᱠᱮᱫᱟ᱾ ᱠᱟᱛᱷᱟ ᱫᱚ ᱦᱩᱭᱩᱜ ᱠᱟᱱᱟ, ᱟᱫᱷᱟᱨ ᱠᱟᱨᱰ ᱨᱮᱱᱟᱜ ᱮᱰᱨᱮᱥ ᱟᱯᱰᱮᱴ ᱠᱷᱟᱹᱛᱤᱨ ᱱᱟᱱᱟ ᱦᱩᱱᱟᱹᱨ ᱱᱤᱭᱩᱡᱽ ᱵᱚᱱ ᱧᱮᱞ ᱧᱟᱢ ᱮᱫᱟ᱾ ᱟᱫᱚ ᱚᱱᱟ ᱫᱚ ᱥᱟᱹᱨᱤ ᱱᱤᱭᱩᱡᱽ ᱜᱮ ᱠᱟᱱᱟ, ᱟᱫᱷᱟᱨ ᱠᱟᱨᱰ ᱨᱮ ᱮᱰᱨᱮᱥ ᱟᱯᱰᱮᱴ ᱠᱚᱨᱟᱣ ᱛᱮᱜᱮ ᱦᱩᱭ ᱟᱵᱚᱱᱟ᱾ ᱟᱫᱚ ᱚᱱᱟ ᱚᱠᱚᱭ ᱚᱠᱚᱭ ᱠᱚ ᱠᱚᱨᱟᱣ ᱞᱟᱜᱟᱣ ᱟᱵᱚᱱᱟ ᱥᱮ ᱚᱠᱚᱭ ᱚᱠᱚᱭ ᱵᱟᱝ ᱠᱚᱨᱟᱣ ᱞᱟᱜᱟᱣ ᱟᱵᱚᱱᱟ ᱟᱨ ᱚᱠᱟ ᱞᱮᱠᱟ ᱠᱟᱛᱮ ᱵᱚᱱ ᱠᱚᱨᱟᱣᱟ, ᱚᱱᱟᱜᱮ ᱱᱚᱣᱟ ᱵᱷᱤᱰᱤᱭᱳ ᱨᱤᱧ ᱞᱟᱹᱭ ᱦᱚᱪᱚ ᱠᱟᱫᱟ᱾ ᱚᱱᱟ ᱠᱷᱟᱹᱛᱤᱨᱤᱧ ᱞᱟᱹᱭᱫᱟ, ᱛᱮᱦᱮᱧᱟᱜ ᱱᱚᱣᱟ ᱵᱷᱤᱰᱤᱭᱳ ᱫᱚ ᱟᱹᱰᱤ ᱤᱢᱯᱚᱨᱴᱮᱱᱥ ᱜᱮᱭᱟ᱾ ᱚᱱᱟ ᱠᱷᱟᱹᱛᱤᱨ ᱯᱳᱭᱞᱳ ᱠᱷᱚᱱ ᱢᱩᱪᱟᱹᱫ ᱫᱷᱟᱹᱵᱤᱡ ᱵᱟᱝ ᱥᱠᱤᱯ ᱠᱟᱛᱮ ᱧᱮᱞ ᱛᱟᱵᱚᱱ ᱯᱮ᱾ ᱵᱷᱟᱨᱚᱛ ᱫᱤᱥᱚᱢ ᱨᱮᱱ ᱥᱟᱱᱟᱢ ᱱᱟᱜᱟᱨᱤᱭᱟᱹ ᱠᱚᱴᱷᱮᱱ ᱟᱫᱷᱟᱨ ᱠᱟᱨᱰ ᱫᱚ ᱢᱮᱱᱟᱜ ᱟᱠᱟᱫᱟ, ᱪᱮᱫᱟᱜ ᱥᱮ ᱱᱚᱰᱮᱱᱤᱡ ᱜᱚᱵᱷᱚᱨᱢᱮᱱᱴᱟᱜ ᱨᱩᱞ ᱞᱮᱠᱟᱛᱮ ᱟᱫᱷᱟᱨ ᱠᱟᱨᱰ ᱵᱮᱱᱟᱣ ᱫᱚ ᱢᱮᱱᱰᱮᱴᱚᱨᱤ ᱠᱟᱱᱟ᱾ ᱟᱨ ᱱᱚᱣᱟ ᱟᱫᱷᱟᱨ ᱠᱟᱨᱰ ᱤᱫᱤ ᱠᱟᱛᱮ ᱜᱮ ᱥᱳᱥᱟᱞ ᱢᱤᱰᱤᱭᱟ ᱟᱨ ᱟᱫᱷᱟᱨ ᱠᱟᱨᱰ ᱨᱮᱱᱟᱜ ᱣᱮᱵᱥᱟᱭᱤᱴ ᱠᱷᱚᱱ ᱢᱤᱫᱴᱟᱝ ᱱᱤᱭᱩᱡᱽ ᱧᱮᱞ ᱧᱟᱢᱚᱜ ᱠᱟᱱᱟ᱾ ᱚᱱᱟ ᱫᱚ ᱦᱩᱭᱩᱜ ᱠᱟᱱᱟ, ᱱᱮᱥ 14 ᱡᱩᱱ 2023 ᱵᱷᱤᱛᱤᱨ ᱛᱮ ᱡᱟᱦᱟᱸᱭ ᱜᱮ ᱟᱫᱷᱟᱨ ᱠᱟᱨᱰ ᱨᱮᱱᱟᱜ ᱮᱰᱨᱮᱥ ᱯᱮ ᱟᱯᱰᱮᱴ ᱛᱟᱯᱮᱭᱟ, ᱩᱱᱠᱩ ᱫᱚ ᱯᱷᱨᱤ ᱚᱯᱷ ᱠᱚᱥᱴ ᱛᱮᱜᱮ, ᱢᱮᱱᱮᱫ ᱫᱚ ᱵᱤᱱᱟᱹ ᱯᱩᱭᱥᱟᱹ ᱛᱮᱜᱮ ᱮᱰᱨᱮᱥ ᱯᱮ ᱟᱯᱰᱮᱴ ᱫᱟᱲᱮᱭᱟᱛᱟᱯᱮᱭᱟ ᱥᱮ ᱵᱚᱫᱚᱞ ᱫᱟᱲᱮᱭᱟᱛᱟᱯᱮᱭᱟ᱾ ᱟᱨ ᱱᱤᱡᱮ ᱛᱮᱜᱮ ᱱᱤᱡᱮᱨᱟᱜ ᱢᱳᱵᱟᱭᱤᱞ ᱛᱮ ᱟᱨ ᱵᱟᱝᱠᱷᱟᱱ ᱡᱟᱦᱟᱸᱭ ᱰᱮᱥᱠᱴᱚᱯ ᱢᱮᱱᱟᱜ ᱛᱟᱯᱮᱭᱟ ᱥᱮ ᱞᱮᱯᱴᱚᱯ ᱢᱮᱱᱟᱜ ᱛᱟᱯᱮᱭᱟ, ᱚᱱᱟ ᱛᱮᱜᱮ ᱱᱚᱣᱟ ᱠᱟᱹᱢᱤ ᱯᱮ ᱠᱚᱨᱟᱣ ᱫᱟᱲᱮᱭᱟᱜᱼᱟ ᱚᱲᱟᱜ ᱨᱮ ᱫᱩᱲᱩᱵ ᱫᱩᱲᱩᱵ᱾ 14 ᱡᱩᱱ 2023 ᱯᱚᱨ ᱠᱷᱚᱱ ᱫᱚ ᱱᱚᱣᱟ ᱠᱟᱹᱢᱤ ᱠᱚᱨᱟᱣ ᱞᱟᱹᱜᱤᱫ 50 ᱠᱟᱹᱣᱰᱤ ᱞᱟᱜᱟᱣ ᱟᱯᱮᱭᱟ, ᱢᱮᱱᱮᱫ ᱫᱚ 50 ᱨᱩᱯᱤᱥ ᱞᱟᱜᱟᱣ ᱟᱯᱮᱭᱟ᱾ ᱱᱚᱰᱮ ᱟᱹᱰᱤ ᱦᱚᱲᱟᱜ ᱜᱮ ᱠᱩᱠᱞᱤ ᱥᱮᱴᱮᱨᱚᱜ ᱛᱟᱯᱮᱭᱟ, ᱮᱱᱫᱚ ᱚᱠᱚᱭ ᱠᱚ, ᱢᱮᱱᱮᱫ ᱫᱚ ᱱᱚᱣᱟ ᱟᱯᱰᱮᱴ ᱚᱠᱚᱭ ᱚᱠᱚᱭ ᱱᱚᱣᱟ ᱠᱟᱹᱢᱤ ᱠᱚᱨᱟᱣ ᱦᱩᱭᱩᱜ ᱛᱟᱵᱚᱱᱟ, ᱢᱮᱱᱮᱫ ᱫᱚ ᱟᱫᱷᱟᱨ ᱠᱟᱨᱰ ᱨᱮ ᱮᱰᱨᱮᱥ ᱪᱮᱧᱡᱽ ᱚᱠᱚᱭ ᱚᱠᱚᱭ ᱠᱚᱨᱟᱣ ᱞᱟᱜᱟᱣ ᱟᱵᱚᱱᱟ᱾ ᱡᱟᱦᱟᱸᱭ ᱦᱚᱲ ᱠᱚᱣᱟᱜ ᱟᱫᱷᱟᱨ ᱠᱟᱨᱰ 10 ᱤᱭᱟᱨᱥ ᱞᱟᱦᱟ, ᱢᱮᱱᱮᱫ ᱫᱚ 10 ᱥᱮᱨᱢᱟ ᱞᱟᱦᱟ ᱵᱮᱱᱟᱣ ᱟᱠᱟᱱᱟ, ᱩᱱᱠᱩ ᱠᱚᱫᱚ ᱢᱟᱥᱴ ᱟᱯᱰᱮᱴ ᱛᱮᱜᱮ ᱦᱩᱭ ᱟᱠᱚᱣᱟ, ᱢᱮᱱᱮᱫ ᱫᱚ ᱩᱱᱠᱩ ᱫᱚ ᱱᱚᱣᱟ ᱟᱯᱰᱮᱴ ᱠᱚᱨᱟᱣ ᱛᱮᱜᱮ ᱦᱩᱭ ᱟᱠᱚᱣᱟ᱾ ᱟᱫᱚ ᱠᱟᱛᱷᱟ ᱫᱚ ᱦᱩᱭᱩᱜ ᱠᱟᱱᱟ, ᱪᱤᱠᱟᱹ ᱛᱮᱵᱚᱱ ᱵᱩᱡᱽ ᱫᱟᱲᱮᱭᱟᱜᱼᱟ ᱡᱮ ᱟᱵᱚᱣᱟᱜ ᱟᱫᱷᱟᱨ ᱠᱟᱨᱰ 10 ᱥᱮᱨᱢᱟ ᱦᱩᱭ ᱠᱟᱱᱟ ᱥᱮ ᱵᱟᱝ, ᱢᱮᱱᱮᱫ ᱫᱚ 10 ᱤᱭᱟᱨᱥ ᱦᱩᱭ ᱠᱟᱱᱟ ᱥᱮ ᱵᱟᱝ, 10 ᱥᱟᱞ ᱦᱩᱭ ᱠᱟᱱᱟ ᱥᱮ ᱵᱟᱝ, ᱪᱤᱠᱟᱹ ᱛᱮᱵᱚᱱ ᱵᱩᱡᱽ ᱫᱟᱲᱮᱭᱟᱜᱼᱟ? ᱟᱹᱰᱤ ᱤᱡᱤ ᱜᱮᱭᱟ, ᱟᱹᱰᱤ ᱥᱤᱢᱯᱤᱞ ᱜᱮᱭᱟ᱾ ᱱᱚᱣᱟ ᱞᱟᱹᱜᱤᱫ ᱫᱚ ᱚᱠᱟ ᱥᱮᱫ ᱦᱚᱸ ᱦᱟᱱᱛᱮ ᱱᱟᱛᱮ ᱫᱟᱹᱲ ᱵᱟᱲᱟ ᱵᱟᱝ ᱦᱩᱭᱩᱜ ᱛᱟᱵᱚᱱᱟ᱾ ᱟᱵᱚᱣᱟᱜ ᱟᱫᱷᱟᱨ ᱠᱟᱨᱰ 10 ᱥᱮᱨᱢᱟ ᱯᱩᱨᱟᱹᱣ ᱠᱟᱱᱟ ᱥᱮ ᱵᱟᱝ, ᱚᱱᱟ ᱫᱚ ᱟᱵᱚᱣᱟᱜ ᱱᱤᱡᱮᱨᱟᱜ ᱟᱫᱷᱟᱨ ᱠᱟᱨᱰ ᱧᱮᱞ ᱛᱮᱜᱮ ᱵᱚᱱ ᱵᱩᱡᱽ ᱫᱟᱲᱮᱭᱟᱜᱼᱟ᱾ ᱟᱫᱷᱟᱨ ᱠᱟᱨᱰ ᱨᱮᱱᱟᱜ ᱦᱚᱸᱜᱼᱚ ᱱᱚᱣᱟ ᱡᱟᱭᱜᱟ ᱨᱮᱯᱮ ᱧᱮᱞ ᱫᱟᱲᱮᱭᱟᱜ ᱠᱟᱱᱟ, ᱦᱚᱸᱜᱼᱚᱭ ᱡᱮ ᱡᱟᱦᱟᱸ ᱰᱮᱴ ᱚᱞ ᱢᱮᱱᱟᱜᱼᱟ, ᱚᱱᱟ ᱰᱮᱴ ᱨᱮᱜᱮ ᱯᱮ ᱵᱩᱡᱽ ᱫᱟᱲᱮᱭᱟᱜᱼᱟ 10 ᱥᱮᱨᱢᱟ ᱦᱩᱭ ᱠᱟᱱᱟ ᱥᱮ ᱵᱟᱝ᱾ ᱡᱮᱞᱮᱠᱟ ᱱᱚᱣᱟ ᱟᱫᱷᱟᱨ ᱠᱟᱨᱰ ᱨᱮᱱᱟᱜ ᱱᱚᱣᱟ ᱰᱮᱴ ᱯᱮ ᱧᱮᱞ ᱫᱟᱲᱮᱭᱟᱜ ᱠᱟᱱᱟ, ᱛᱤᱥ ᱤᱥᱩ ᱠᱟᱱᱟ, 6 ᱡᱟᱱᱩᱣᱟᱨᱤ 2015 ᱥᱟᱞ ᱨᱮ ᱱᱚᱣᱟ ᱫᱚ ᱤᱥᱩ ᱠᱟᱱᱟ᱾ ᱱᱚᱣᱟ ᱫᱚ 6 ᱡᱟᱱᱩᱣᱟᱨᱤ 2025 ᱥᱟᱞ ᱨᱮ 10 ᱥᱮᱨᱢᱟ ᱯᱩᱨᱟᱹᱜᱼᱟ᱾ ᱚᱱᱟ ᱠᱷᱟᱹᱛᱤᱨ ᱱᱚᱣᱟ ᱫᱚ ᱱᱤᱛ ᱫᱷᱟᱹᱵᱤᱡ ᱛᱮ 10 ᱥᱮᱨᱢᱟ ᱫᱚ ᱵᱟᱝ ᱯᱩᱨᱟᱹᱣ ᱠᱟᱱᱟ᱾ ᱚᱱᱠᱟᱜᱮ ᱟᱹᱰᱤ ᱦᱚᱲᱟᱜ ᱜᱮ 10 ᱥᱮᱨᱢᱟ ᱵᱟᱝ ᱯᱩᱨᱟᱹᱣ ᱠᱟᱱᱟ᱾ ᱮᱱᱛᱮ ᱨᱮᱦᱚᱸ ᱟᱯᱮ ᱦᱚᱸᱯᱮ ᱪᱮᱧᱡᱽ ᱫᱟᱲᱮᱭᱟᱛᱟᱯᱮᱭᱟ, ᱵᱟᱴ ᱟᱯᱮ ᱠᱚᱴᱷᱮᱱ ᱫᱚ ᱢᱟᱥᱴ ᱢᱮᱱᱰᱮᱴᱚᱨᱤ ᱫᱚ ᱵᱟᱝ ᱠᱟᱱᱟ᱾ ᱟᱫᱚ ᱤᱧᱟᱹᱜ ᱠᱟᱛᱷᱟ ᱞᱮᱠᱟᱛᱮ ᱡᱩᱫᱤᱧ ᱢᱮᱱᱟ ᱡᱮ ᱱᱤᱛᱚᱜ ᱫᱚ ᱡᱮᱦᱮᱛᱩ ᱯᱷᱨᱤ ᱛᱮᱜᱮ ᱱᱚᱣᱟ ᱠᱟᱹᱢᱤ ᱦᱩᱭᱩᱜ ᱠᱟᱱᱟ, ᱚᱱᱟ ᱠᱷᱟᱹᱛᱤᱨᱤᱧ ᱢᱮᱱᱟ ᱱᱤᱛᱚᱜ ᱯᱮ ᱠᱚᱨᱟᱣ ᱞᱮᱠᱷᱟᱱ ᱵᱷᱟᱜᱮᱭᱟ ᱟᱨᱠᱤ᱾ ᱫᱮᱞᱟ ᱛᱚᱵᱮ ᱱᱤᱛᱚᱜ ᱵᱚᱱ ᱧᱮᱞ ᱞᱮᱜᱮ ᱪᱤᱠᱟᱹᱛᱮ ᱟᱵᱚ ᱚᱲᱟᱜ ᱨᱮ ᱫᱩᱲᱩᱵ ᱫᱩᱲᱩᱵ ᱟᱵᱚ ᱱᱤᱡᱮᱨᱟᱜ ᱢᱳᱵᱟᱭᱤᱞ ᱨᱮ ᱟᱨ ᱵᱟᱝᱠᱷᱟᱱ ᱰᱮᱥᱠᱴᱚᱯ, ᱞᱮᱯᱴᱚᱯ ᱨᱮ ᱪᱤᱠᱟᱹᱛᱮ ᱱᱚᱣᱟ ᱠᱟᱹᱢᱤ ᱵᱚᱱ ᱠᱚᱨᱟᱣ ᱫᱟᱲᱮᱭᱟᱜᱼᱟ᱾ ᱯᱳᱭᱞᱳ ᱫᱚ ᱜᱩᱜᱩᱞ ᱨᱮ ᱪᱟᱞᱟᱣ ᱠᱟᱛᱮ ᱵᱚᱱ ᱥᱟᱨᱪᱟ ᱢᱟᱭ ᱟᱫᱷᱟᱨ᱾ ᱚᱸᱰᱮ ᱵᱚᱱ ᱥᱟᱨᱪ ᱞᱮᱠᱷᱟᱱ ᱜᱮ ᱱᱚᱜᱼᱚᱭ ᱵᱚᱱ ᱧᱮᱞ ᱧᱟᱢ ᱫᱟᱲᱮᱭᱟᱜ ᱠᱟᱱᱟ uidai.government.in᱾ ᱚᱸᱰᱮ ᱵᱚᱱ ᱠᱞᱤᱠ ᱞᱮᱱᱠᱷᱟᱱ ᱜᱮ ᱱᱚᱣᱟ ᱨᱮᱱᱟᱜ ᱚᱯᱷᱤᱥᱤᱭᱟᱞ ᱳᱭᱮᱵᱥᱟᱭᱤᱴ ᱨᱮᱵᱚᱱ ᱵᱚᱞᱚᱱᱟ᱾ ᱮᱵᱟᱨ ᱦᱚᱸᱜᱼᱚᱭ ᱯᱮ ᱧᱮᱞ ᱧᱟᱢ ᱫᱟᱲᱮᱭᱟᱜ ᱠᱟᱱᱟ welcome to ᱢᱟᱭ ᱟᱫᱷᱟᱨ᱾ ᱯᱩᱨᱟᱹᱯᱩᱨᱤ ᱱᱤᱛᱚᱜ ᱫᱚ ᱦᱳᱢ ᱯᱮᱡᱽ ᱨᱮᱵᱚᱱ ᱵᱚᱞᱚ ᱟᱠᱟᱱᱟ᱾ ᱤᱱᱟᱹ ᱛᱟᱭᱚᱢ ᱯᱮ ᱧᱮᱞ ᱧᱟᱢᱮᱫ ᱛᱟᱵᱚᱱᱟ ᱦᱚᱸᱜᱼᱚᱭ ᱯᱷᱤᱝᱜᱟᱨ ᱯᱨᱤᱱᱴ ᱢᱮᱱᱟᱜᱼᱟ, ᱚᱱᱟ ᱞᱟᱛᱟᱨ ᱨᱮᱜᱮ ᱞᱚᱜᱤᱱ ᱚᱞ ᱢᱮᱱᱟᱜᱼᱟ, ᱚᱱᱟ ᱞᱚᱜᱤᱱ ᱨᱮ ᱠᱞᱤᱠ ᱛᱟᱵᱚᱱ ᱯᱮ᱾ ᱚᱸᱰᱮ ᱵᱚᱱ ᱠᱞᱤᱠ ᱞᱮᱱᱠᱷᱟᱱ ᱜᱮ ᱦᱚᱸᱜᱼᱚᱭ ᱞᱚᱜᱤᱱ ᱯᱳᱨᱴᱟᱞ ᱠᱷᱩᱞᱟᱹᱣ ᱟᱵᱚᱱᱟ, ᱡᱟᱦᱟᱸ ᱨᱮ ᱚᱞ ᱢᱮᱱᱟᱜᱼᱟ ᱮᱱᱴᱟᱨ ᱟᱫᱷᱟᱨ, ᱞᱟᱛᱟᱨ ᱨᱮ ᱢᱤᱫᱴᱟᱝ ᱠᱮᱯᱪᱟ ᱢᱮᱱᱟᱜᱼᱟ ᱟᱨ ᱚᱱᱟ ᱞᱟᱛᱟᱨ ᱨᱮ ᱚᱞ ᱢᱮᱱᱟᱜᱼᱟ ᱮᱱᱴᱟᱨ ᱮᱵᱟᱵᱷ ᱠᱮᱯᱪᱟ ᱟᱨ ᱚᱱᱟ ᱞᱟᱛᱟᱨ ᱨᱮ ᱚᱞ ᱢᱮᱱᱟᱜᱼᱟ ᱥᱮᱱᱰ OTP᱾ ᱯᱳᱭᱞᱳ ᱨᱮᱫᱚ ᱟᱯᱮᱭᱟᱜ ᱟᱫᱷᱟᱨ ᱠᱟᱨᱰ ᱱᱟᱢᱵᱟᱨ ᱱᱚᱰᱮ ᱮᱱᱴᱟᱨ ᱛᱟᱵᱚᱱ ᱯᱮ, ᱯᱳᱭᱞᱳ ᱨᱮ ᱡᱟᱦᱟᱸ ᱚᱞ ᱢᱮᱱᱟᱜᱼᱟ, ᱟᱨ ᱮᱱᱴᱟᱨ ᱮᱵᱟᱵᱷ ᱠᱮᱯᱪᱟ ᱨᱮ ᱡᱟᱦᱟᱸ ᱚᱞ ᱢᱮᱱᱟᱜᱼᱟ ᱚᱱᱟ ᱫᱚ ᱚᱱᱟ ᱪᱮᱛᱟᱱ ᱨᱮ 75YKU ᱡᱟᱦᱟᱸ ᱞᱮᱠᱟ ᱚᱞ ᱢᱮᱱᱟᱜᱼᱟ, ᱡᱟᱦᱟᱸ ᱠᱚᱫᱚ ᱠᱮᱯᱤᱴᱟᱞ ᱞᱮᱴᱟᱨ ᱠᱟᱱᱟ ᱚᱱᱟ ᱠᱚᱫᱚ ᱠᱮᱯᱤᱴᱟᱞ ᱞᱮᱴᱟᱨ, ᱟᱨ ᱡᱟᱦᱟᱸ ᱥᱢᱚᱞ ᱞᱮᱴᱟᱨ ᱠᱟᱱᱟ ᱥᱢᱚᱞ ᱞᱮᱴᱟᱨ ᱛᱮᱜᱮ ᱚᱞ ᱠᱟᱛᱮ ᱥᱮᱱᱰ OTP ᱨᱮ ᱠᱞᱤᱠ ᱯᱮ᱾ ᱮᱵᱟᱨ ᱡᱟᱦᱟᱸ ᱟᱢᱟᱜ ᱢᱳᱵᱟᱭᱤᱞ ᱱᱟᱢᱵᱟᱨ ᱟᱢᱟᱜ ᱟᱫᱷᱟᱨ ᱠᱟᱨᱰ ᱥᱟᱞᱟᱜ ᱞᱤᱝᱠ ᱢᱮᱱᱟᱜᱼᱟ, ᱚᱸᱰᱮ ᱟᱢᱟᱜ ᱚᱱᱟ ᱢᱳᱵᱟᱭᱤᱞ ᱱᱟᱢᱵᱟᱨ ᱨᱮᱜᱮ ᱢᱤᱫᱴᱟᱝ OTP ᱪᱟᱞᱟᱜᱼᱟ᱾ ᱚᱱᱟ OTP ᱱᱚᱰᱮ ᱮᱱᱴᱟᱨ OTP ᱢᱮᱱᱟᱜᱼᱟ, ᱚᱸᱰᱮ ᱮᱢ ᱛᱟᱵᱚᱱ ᱯᱮ᱾ ᱮᱢ ᱠᱟᱛᱮ ᱞᱟᱛᱟᱨ ᱨᱮ ᱞᱚᱜᱤᱱ ᱛᱟᱵᱚᱱ ᱯᱮ᱾ ᱚᱱᱟ ᱞᱚᱜᱤᱱ ᱨᱮ ᱠᱞᱤᱠ ᱠᱟᱛᱮ ᱫᱚᱥᱟᱨ ᱦᱚᱸᱜᱼᱚᱭ ᱧᱮᱞ ᱫᱟᱯᱮ ᱢᱤᱫᱴᱟᱝ ᱯᱮᱡᱽ ᱳᱯᱮᱱ ᱮᱱᱟ᱾ ᱚᱸᱰᱮ ᱚᱱᱟ ᱞᱟᱛᱟᱨ ᱨᱮᱯᱮ ᱧᱮᱞ ᱧᱟᱢ ᱫᱟᱲᱮᱭᱟᱜ ᱠᱟᱱᱟ ᱰᱚᱠᱩᱢᱮᱱᱴ ᱟᱯᱰᱮᱴ ᱡᱟᱦᱟᱸ ᱨᱮ ᱚᱞ ᱢᱮᱱᱟᱜᱼᱟ, ᱚᱸᱰᱮ ᱧᱮᱞ ᱯᱮ ᱦᱚᱸᱜᱼᱚᱭ ᱚᱸᱰᱮ ᱨᱮᱰ ᱠᱟᱞᱟᱨ ᱛᱮ ᱚᱞ ᱢᱮᱱᱟᱜᱼᱟ, "This service is free of cost till 14th June 2023"᱾ ᱮᱵᱟᱨ ᱱᱚᱰᱮ ᱠᱞᱤᱠ ᱛᱟᱵᱚᱱ ᱯᱮ᱾ ᱤᱱᱟᱹ ᱛᱟᱭᱚᱢ ᱚᱸᱰᱮ ᱯᱮ ᱠᱞᱤᱠ ᱞᱮᱱᱠᱷᱟᱱ ᱜᱮ ᱱᱮᱠᱥᱴ ᱯᱮᱡᱽ ᱨᱮᱯᱮ ᱪᱟᱞᱟᱜᱼᱟ, ᱡᱟᱦᱟᱸ ᱨᱮ ᱪᱮᱛᱟᱱ ᱨᱮ ᱚᱞ ᱢᱮᱱᱟᱜᱼᱟ ᱚᱵᱡᱮᱠᱴᱤᱵᱷ ᱚᱯᱷ ᱰᱚᱠᱩᱢᱮᱱᱴ ᱟᱯᱰᱮᱴ ᱥᱟᱨᱵᱷᱤᱥ᱾ ᱮᱵᱟᱨ ᱚᱱᱟ ᱠᱚᱯᱮ ᱡᱩᱫᱤ ᱯᱟᱲᱦᱟᱣ ᱠᱷᱟᱱ ᱯᱟᱲᱦᱟᱣ ᱯᱮ, ᱟᱨ ᱵᱟᱝᱠᱷᱟᱱ ᱞᱟᱛᱟᱨ ᱨᱮ ᱱᱚᱜᱼᱚᱭ ᱱᱮᱠᱥᱴ ᱡᱟᱦᱟᱸ ᱚᱞ ᱢᱮᱱᱟᱜᱼᱟ ᱚᱱᱟ ᱱᱮᱠᱥᱴ ᱵᱚᱴᱚᱱ ᱨᱮ ᱠᱞᱤᱠ ᱛᱟᱵᱚᱱ ᱯᱮ᱾ ᱤᱱᱟᱹ ᱛᱟᱭᱚᱢ ᱟᱨ ᱢᱤᱫᱴᱟᱝ ᱯᱮᱡᱽ ᱳᱯᱮᱱᱚᱜᱼᱟ, ᱚᱸᱰᱮ ᱦᱚᱸ how it is work, ᱚᱱᱟ ᱪᱤᱠᱟᱹ ᱠᱟᱛᱮ ᱠᱟᱹᱢᱤᱭᱟᱭ ᱚᱱᱟ ᱚᱞ ᱢᱮᱱᱟᱜᱼᱟ᱾ ᱮᱵᱟᱨ ᱚᱱᱟ ᱞᱟᱛᱟᱨ ᱨᱮ ᱧᱮᱞ ᱯᱮ, ᱥᱠᱨᱚᱞ ᱦᱚᱸᱯᱮ ᱥᱠᱨᱚᱞ ᱠᱟᱛᱮ ᱯᱮ ᱧᱮᱞ ᱫᱟᱲᱮᱭᱟᱜᱼᱟ, ᱟᱨ ᱵᱟᱝᱠᱷᱟᱱ ᱫᱚ ᱱᱮᱠᱥᱴ ᱵᱚᱴᱚᱱ ᱠᱞᱤᱠ ᱠᱟᱛᱮ ᱱᱮᱠᱥᱴ ᱯᱮᱡᱽ ᱨᱮ ᱪᱟᱞᱟᱜ ᱛᱟᱵᱚᱱ ᱯᱮ᱾ ᱤᱱᱟᱹ ᱛᱟᱭᱚᱢ ᱢᱤᱫᱴᱟᱝ ᱯᱮᱡᱽ ᱳᱯᱮᱱᱚᱜᱼᱟ, ᱚᱸᱰᱮ ᱯᱮ ᱧᱮᱞ ᱧᱟᱢ ᱫᱟᱲᱮᱭᱟᱜᱼᱟ, ᱚᱸᱰᱮ ᱚᱞ ᱢᱮᱱᱟᱜᱼᱟ, "Please verify your demographic details." ᱚᱸᱰᱮ ᱧᱮᱞ ᱯᱮ ᱟᱯᱮᱭᱟᱜ ᱧᱩᱛᱩᱢ, ᱰᱮᱴ ᱚᱯᱷ ᱵᱟᱨᱛᱷ, ᱟᱢ ᱚᱠᱟ ᱡᱮᱱᱰᱟᱨ ᱠᱟᱱ ᱛᱟᱢᱟ, ᱚᱱᱟ ᱠᱚ ᱡᱚᱛᱚ ᱠᱤᱪᱷᱩ ᱚᱞ ᱢᱮᱱᱟᱜᱼᱟ, ᱚᱱᱟ ᱠᱚᱯᱮ ᱧᱮᱞ ᱧᱟᱢ ᱫᱟᱲᱮᱭᱟᱜᱼᱟ᱾ ᱤᱱᱟᱹ ᱛᱟᱭᱚᱢ ᱚᱱᱟ ᱞᱟᱛᱟᱨ ᱨᱮ ᱥᱠᱨᱚᱞ ᱠᱟᱛᱮᱢ ᱧᱮᱞ ᱧᱟᱢ ᱫᱟᱲᱮᱭᱟᱜᱼᱟ, "ᱟᱭ ᱵᱷᱮᱨᱤᱯᱷᱟᱭ ᱫᱮᱴ", ᱚᱱᱟᱨᱮᱢ ᱠᱞᱤᱠ ᱠᱮᱫᱟ᱾ ᱟᱨ ᱠᱞᱤᱠ ᱠᱟᱛᱮ ᱚᱱᱟ ᱞᱟᱛᱟᱨ ᱨᱮᱜᱮ ᱧᱮᱞ ᱢᱮ ᱱᱮᱠᱥᱴ ᱵᱚᱴᱚᱱ ᱢᱮᱱᱟᱜᱼᱟ, ᱚᱸᱰᱮ ᱠᱞᱤᱠ ᱠᱟᱛᱮ ᱱᱮᱠᱥᱴ ᱯᱮᱡᱽ ᱨᱮ ᱪᱟᱞᱟᱜ ᱢᱮ᱾ ᱤᱱᱟᱹ ᱛᱟᱭᱚᱢ ᱦᱚᱸᱜᱼᱚ ᱱᱟ ᱢᱤᱫᱴᱟᱝ ᱯᱮᱡᱽ ᱳᱯᱮᱱᱚᱜᱼᱟ, ᱚᱸᱰᱮᱢ ᱧᱮᱞ ᱫᱟᱲᱮᱭᱟᱜᱼᱟ, "Please upload proof of address document." ᱮᱵᱟᱨ ᱚᱸᱰᱮ ᱚᱱᱟᱢ select valid supporting document type ᱨᱮ ᱚᱸᱰᱮᱢ ᱠᱞᱤᱠ ᱞᱮᱱᱠᱷᱟᱱ ᱜᱮ ᱱᱟᱱᱟ ᱦᱩᱱᱟᱹᱨ ᱟᱠᱟ ᱟᱠᱟ ᱟᱢᱟᱜ ᱠᱩᱥᱤ ᱠᱩᱥᱟᱹᱞ ᱢᱚᱛᱚ ᱚᱸᱰᱮ ᱰᱚᱠᱩᱢᱮᱱᱴᱥ ᱮᱢ ᱟᱯᱞᱳᱰ ᱫᱟᱲᱮᱭᱟᱜᱼᱟ, ᱡᱟᱦᱟᱸ ᱫᱚ ᱟᱢ ᱴᱷᱮᱱ ᱢᱮᱱᱟᱜᱼᱟ᱾ ᱟᱨ ᱤᱧ ᱫᱚ ᱚᱱᱟ ᱠᱷᱟᱹᱛᱤᱨ ᱤᱧᱟᱹᱜ ᱵᱷᱳᱴᱟᱨ ᱠᱟᱨᱰ ᱢᱮᱱᱟᱜ ᱛᱤᱧᱟᱹ, ᱵᱷᱳᱴᱟᱨ ᱠᱟᱨᱰ ᱜᱮ ᱱᱚᱰᱮᱧ ᱮᱢ ᱮᱫᱟ᱾ ᱟᱨ ᱚᱱᱟ ᱟᱨ ᱱᱚᱰᱮ ᱚᱞ ᱢᱮᱱᱟᱜᱼᱟ, ᱠᱷᱮᱭᱟᱞ ᱛᱟᱦᱮᱱ ᱛᱟᱵᱚᱱ ᱢᱟ, ᱚᱱᱟ ᱡᱟᱦᱟᱸ ᱵᱷᱳᱴᱟᱨ ᱠᱟᱨᱰ ᱮᱢ ᱱᱚᱰᱮᱢ ᱟᱯᱞᱳᱰ ᱮᱫᱟ, ᱚᱱᱟ ᱫᱚ ᱦᱩᱭᱩᱜ ᱠᱟᱱᱟ 2 MB ᱠᱷᱚᱱ ᱵᱟᱝ ᱵᱮᱥᱤᱜ ᱢᱟ ᱟᱨᱠᱤ, 2 MB ᱵᱷᱤᱛᱤᱨ ᱨᱮ ᱛᱟᱦᱮᱱ ᱢᱟ᱾ ᱮᱵᱟᱨ ᱚᱱᱠᱟ ᱠᱟᱛᱮ ᱜᱮ ᱠᱚᱱᱴᱤᱱᱤᱭᱩ ᱴᱩ ᱟᱯᱞᱳᱰ ᱠᱟᱛᱮ ᱟᱯᱞᱳᱰ ᱛᱟᱵᱚᱱ ᱯᱮ᱾ ᱟᱨ ᱟᱯᱞᱳᱰ ᱦᱩᱭ ᱞᱮᱠᱷᱟᱱ ᱜᱮ ᱱᱚᱜᱼᱚᱭ ᱧᱮᱞ ᱧᱟᱢ ᱫᱟᱯᱮ ᱦᱟᱹᱨᱭᱟᱹᱲ ᱠᱟᱞᱟᱨ ᱛᱮ 100% ᱚᱞ ᱢᱮᱱᱟᱜᱼᱟ᱾ ᱮᱸᱰᱮᱠᱷᱟᱱ ᱜᱮ ᱵᱩᱡᱽ ᱯᱮ ᱡᱮ ᱱᱚᱣᱟ ᱫᱚ ᱠᱳᱱᱳ ᱨᱚᱠᱚᱢ ᱯᱨᱚᱵᱞᱮᱢ ᱵᱟᱝ ᱦᱩᱭ ᱠᱟᱱᱟ, ᱟᱯᱞᱳᱰ ᱦᱩᱭ ᱠᱟᱱᱟ᱾ ᱮᱵᱟᱨ ᱞᱟᱛᱟᱨ ᱥᱮᱫ ᱥᱠᱨᱚᱞ ᱟᱹᱜᱩᱭ ᱯᱮ᱾ ᱞᱟᱛᱟᱨ ᱥᱮᱫ ᱥᱠᱨᱚᱞ ᱠᱟᱛᱮ ᱚᱸᱰᱮ ᱦᱚᱸ ᱚᱱᱟ ᱥᱮᱢ ᱡᱤᱱᱤᱥ ᱜᱮ ᱚᱱᱟ ᱦᱚᱸ ᱠᱚᱨᱟᱣ ᱯᱮ᱾ ᱚᱸᱰᱮ ᱦᱚᱸ ᱟᱯᱮᱭᱟᱜ ᱯᱚᱪᱷᱚᱱᱫᱚ ᱢᱚᱛᱚ ᱡᱮ ᱠᱳᱱᱳ ᱰᱚᱠᱩᱢᱮᱱᱴᱥ ᱜᱮᱯᱮ ᱟᱯᱞᱳᱰ ᱫᱟᱲᱮᱭᱟᱛᱟ ᱯᱮᱭᱟ᱾ ᱤᱧ ᱫᱚ ᱵᱷᱳᱴᱟᱨ ᱠᱟᱨᱰ ᱜᱤᱧ ᱟᱯᱞᱳᱰ ᱮᱫ ᱛᱤᱧᱟᱹ᱾ ᱥᱮᱢ ᱡᱟᱦᱟᱸ ᱞᱮᱠᱟ ᱯᱳᱭᱞᱳᱧ ᱠᱚᱨᱟᱣ ᱠᱮᱫᱟ ᱚᱱᱠᱟ ᱜᱮ ᱱᱚᱸᱰᱮ ᱦᱚᱸ ᱥᱮᱢ ᱯᱷᱚᱨᱢᱟᱞᱤᱴᱤᱥ᱾ ᱮᱵᱟᱨ ᱱᱚᱜᱼᱚᱭ ᱧᱮᱞ ᱯᱮ, ᱱᱚᱜᱼᱚᱭ ᱛᱚᱨᱟᱧ ᱟᱯᱞᱳᱰ ᱠᱮᱫ ᱛᱤᱧᱟᱹ᱾ ᱟᱫᱚ ᱱᱚᱜᱼᱚᱭ ᱯᱮ ᱧᱮᱞ ᱧᱟᱢ ᱫᱟᱲᱮᱭᱟᱜ ᱠᱟᱱᱟ, "Please confirm your demographic details." ᱟᱫᱚ ᱱᱚᱜᱼᱚᱭ ᱱᱚᱸᱰᱮᱧ ᱠᱚᱨᱟᱣ ᱠᱮᱫ ᱛᱤᱧᱟᱹ, ᱳᱠᱮ ᱠᱤᱫᱟᱹᱧ᱾ ᱟᱯᱮ ᱦᱚᱸ ᱳᱠᱮ ᱛᱟᱵᱚᱱ ᱯᱮ᱾ ᱳᱠᱮ ᱞᱮᱱᱠᱷᱟᱱ ᱜᱮ ᱤᱱᱟᱹ ᱛᱟᱭᱚᱢ ᱱᱚᱜᱼᱚᱭ ᱧᱮᱞ ᱧᱟᱢ ᱫᱟᱲᱮᱭᱟᱜ ᱠᱟᱱᱟ ᱯᱮ ᱪᱮᱫ ᱚᱞ ᱢᱮᱱᱟᱜᱼᱟ᱾ ᱟᱨ ᱚᱱᱟ ᱛᱟᱭᱚᱢ ᱜᱮ ᱱᱚᱜᱼᱚᱭ ᱧᱮᱞ ᱢᱮ ᱴᱨᱟᱱᱡᱮᱠᱥᱮᱱ ᱥᱴᱮᱴᱟᱥ ᱯᱩᱨᱟᱹᱯᱩᱨᱤ ᱡᱤᱨᱳ, ᱱᱚᱜᱼᱚᱭ ᱮᱢᱟᱣᱩᱱᱴ ᱡᱤᱨᱳ ᱯᱮ ᱧᱟᱢ ᱮᱫᱟ, ᱡᱮᱦᱮᱛᱩ ᱯᱷᱨᱤ ᱚᱯᱷ ᱠᱚᱥᱴ ᱠᱟᱱᱟ ᱚᱱᱟ ᱠᱷᱟᱹᱛᱤᱨ ᱡᱤᱨᱳ ᱨᱟᱠᱟᱵ ᱠᱟᱱᱟ᱾ ᱟᱨ ᱚᱱᱟ ᱞᱟᱛᱟᱨ ᱨᱮ ᱚᱞ ᱢᱮᱱᱟᱜᱼᱟ ᱰᱟᱣᱩᱱᱞᱳᱰ ᱮᱠᱱᱚᱞᱮᱡᱽᱢᱮᱱᱴ᱾ ᱮᱵᱟᱨ ᱱᱚᱰᱮ ᱠᱞᱤᱠ ᱠᱟᱛᱮ ᱟᱯᱮᱭᱟᱜ ᱚᱱᱟ ᱮᱠᱱᱚᱞᱮᱡᱽᱢᱮᱱᱴ ᱰᱟᱣᱩᱱᱞᱳᱰ ᱛᱟᱵᱚᱱ ᱯᱮ᱾ ᱤᱱᱟᱹ ᱛᱟᱭᱚᱢ ᱱᱚᱜᱼᱚᱭ ᱞᱟᱛᱟᱨ ᱨᱮᱯᱮ ᱧᱮᱞ ᱧᱟᱢ ᱫᱟᱲᱮᱭᱟᱜ ᱠᱟᱱᱟ ᱜᱳ ᱴᱩ ᱰᱮᱥᱵᱳᱨᱰ᱾ ᱮᱵᱟᱨ ᱱᱚᱰᱮ ᱜᱳ ᱴᱩ ᱰᱮᱥᱵᱳᱨᱰ ᱨᱮ ᱠᱞᱤᱠ ᱠᱟᱛᱮ ᱯᱩᱨᱟᱹᱯᱩᱨᱤ ᱦᱳᱢ ᱯᱮᱡᱽ ᱨᱮᱯᱮ ᱪᱟᱞᱟᱜᱼᱟ᱾ ᱚᱸᱰᱮ ᱞᱟᱛᱟᱨ ᱥᱮᱫ ᱦᱤᱡᱩᱜ ᱯᱮ, ᱚᱸᱰᱮ ᱯᱮ ᱧᱮᱞ ᱧᱟᱢ ᱫᱟᱲᱮᱭᱟᱜᱼᱟ, ᱟᱯᱮᱭᱟᱜ ᱥᱴᱮᱴᱟᱥ ᱯᱮ ᱪᱮᱠ ᱫᱟᱲᱮᱭᱟᱜᱼᱟ, ᱵᱷᱮᱨᱤᱯᱷᱤᱠᱮᱥᱚᱱ ᱥᱴᱮᱡᱽ ᱨᱮ ᱢᱮᱱᱟᱜᱼᱟ᱾ ᱚᱱᱟ ᱵᱷᱮᱨᱤᱯᱷᱤᱠᱮᱥᱚᱱ ᱟᱠᱚ, ᱚᱱᱟᱛᱮ ᱠᱟᱹᱴᱤᱡ ᱴᱟᱭᱤᱢ ᱞᱟᱜᱟᱜᱼᱟ, ᱢᱤᱫ ᱪᱟᱸᱫᱚ ᱴᱟᱭᱤᱢ ᱞᱟᱜᱟᱣ ᱫᱟᱲᱮᱭᱟᱜᱼᱟ᱾ ᱮᱵᱟᱨ ᱠᱟᱹᱴᱤᱡ ᱯᱮᱥᱮᱱᱥ ᱠᱟᱛᱮ ᱛᱟᱦᱮᱱ ᱛᱟᱵᱚᱱ ᱯᱮ, ᱢᱟᱡᱷᱮ ᱢᱟᱡᱷᱮ ᱪᱮᱠ ᱛᱟᱵᱚᱱ ᱯᱮ᱾ ᱮᱵᱟᱨ ᱱᱚᱰᱮ ᱡᱩᱫᱤ ᱠᱚᱢᱯᱞᱤᱴᱚᱜᱼᱟ, ᱮᱸᱰᱮᱠᱷᱟᱱ ᱚᱱᱟ ᱵᱷᱮᱨᱤᱯᱷᱤᱠᱮᱥᱚᱱ ᱥᱴᱮᱡᱽ ᱨᱮᱦᱚᱸ ᱚᱸᱰᱮ ᱚᱞ ᱛᱟᱦᱮᱱᱟ ᱠᱚᱢᱯᱞᱤᱴᱮᱰ, ᱮᱸᱰᱮᱠᱷᱟᱱ ᱜᱮ ᱟᱯᱮᱭᱟᱜ ᱱᱚᱣᱟ ᱟᱯᱰᱮᱴ ᱠᱚᱢᱯᱞᱤᱴᱚᱜ ᱛᱟᱯᱮᱭᱟ ᱟᱨᱠᱤ᱾ ᱛᱮᱦᱮᱧᱟᱜ ᱱᱚᱣᱟ ᱵᱷᱤᱰᱤᱭᱳ ᱫᱚ ᱟᱹᱰᱤ ᱤᱢᱯᱚᱨᱴᱮᱱᱴ ᱜᱮᱭᱟ ᱥᱟᱱᱟᱢ ᱦᱚᱲ ᱞᱟᱹᱜᱤᱫ, ᱚᱱᱟ ᱠᱷᱟᱹᱛᱤᱨ ᱥᱮᱭᱟᱨ ᱠᱟᱛᱮ ᱥᱟᱱᱟᱢ ᱠᱚᱜᱮ ᱵᱩᱡᱽ ᱦᱚᱪᱚ ᱠᱚ ᱛᱟᱵᱚᱱ ᱯᱮ᱾